ᱟᱫᱚ ᱚᱱᱮ ᱚᱸᱰᱮ ᱠᱷᱚᱱ ᱜᱮ, ᱢᱟᱱᱮ, ᱡᱚᱠᱷᱚᱱ ᱫᱟᱜ ᱪᱮᱛᱟᱱ ᱨᱮ ᱯᱟᱭᱨᱟᱜ ᱠᱚᱭ ᱠᱷᱚᱡ ᱠᱮᱫ ᱠᱚ ᱠᱷᱟᱱ, ᱟᱫᱚ ᱛᱟᱦᱚᱞᱮ ᱠᱷᱟᱱ ᱱᱚᱣᱟ ᱪᱮᱛᱟᱱ ᱨᱮ ᱯᱟᱭᱨᱟᱜ ᱠᱚ ᱠᱷᱟᱱ ᱫᱚ ᱮᱱᱠᱷᱟᱱ ᱪᱮᱬᱮ ᱵᱮᱱᱟᱣ ᱦᱩᱭᱩᱜᱼᱟ᱾ ᱩᱱᱠᱩ ᱪᱮᱬᱮ ᱡᱮᱢᱚᱱ ᱯᱟᱭᱨᱟᱜ ᱠᱚ ᱫᱟᱜ ᱠᱚᱨᱮ ᱵᱟᱠᱚ ᱧᱩᱨᱩᱜᱼᱟ, ᱫᱟᱜ ᱠᱚᱨᱮᱱ ᱪᱮᱬᱮ, ᱚᱱᱠᱟᱱ ᱪᱮᱬᱮ ᱟᱫᱚ ᱠᱚ ᱵᱮᱱᱟᱣ ᱠᱤᱱᱟ ᱵᱟᱨᱭᱟ᱾ ᱛᱚ ᱩᱱ ᱡᱚᱠᱷᱚᱱ ᱜᱮ ᱢᱟᱨᱟᱝ ᱵᱩᱨᱩ ᱞᱤᱴᱟᱹ ᱜᱚᱰᱮᱛ ᱮ ᱢᱮᱛᱟ ᱫᱮᱭᱟ, "ᱫᱩ ᱟᱢ ᱵᱟᱨᱭᱟ ᱚᱱᱟ ᱥᱤᱨᱚᱢ ᱜᱮᱞᱮ ᱟᱹᱜᱩᱭ ᱢᱮ ᱟᱨ ᱚᱱᱟ ᱥᱤᱨᱚᱢ ᱜᱮᱞᱮ ᱵᱟᱨᱭᱟ ᱪᱮᱬᱮ ᱵᱮᱱᱟᱣ ᱠᱤᱱ ᱢᱮ ᱟᱨ ᱱᱚᱣᱟ ᱫᱟᱜ ᱨᱮ ᱟᱲᱟᱜ ᱠᱟᱹᱠᱤᱱ ᱢᱮ᱾" ᱤᱱᱟᱹ ᱠᱷᱟᱱ ᱩᱱᱠᱤᱱ ᱫᱚ ᱚᱱᱟ ᱥᱤᱨᱚᱢ ᱜᱮᱞᱮ ᱨᱮ ᱪᱮᱬᱮ ᱵᱮᱱᱟᱣ ᱠᱟᱛᱮ ᱫᱟᱜ ᱨᱮᱠᱚ ᱪᱟᱯᱮ ᱠᱟᱜ ᱠᱤᱱ ᱠᱷᱟᱱ ᱩᱱᱠᱤᱱ ᱫᱚ ᱡᱤᱣᱤ ᱢᱟ ᱵᱟᱹᱱᱩᱜ ᱛᱟᱹᱠᱤᱱᱟ, ᱛᱚ ᱩᱱᱠᱤᱱ ᱫᱚ ᱟᱫᱚ ᱪᱮᱫ, ᱩᱱᱠᱤᱱ ᱫᱚᱠᱤᱱ ᱡᱟᱦᱟᱸ ᱥᱮᱱ ᱠᱷᱚᱱ ᱦᱚᱭ ᱞᱮᱠᱷᱟᱱ ᱚᱱᱛᱮ ᱠᱤᱱ ᱚᱴᱟᱝ ᱪᱟᱞᱟᱜᱼᱟ᱾ ᱡᱮᱢᱚᱱ ᱠᱤᱱ ᱚᱴᱟᱝ, ᱩᱱᱠᱤᱱ ᱫᱚ ᱢᱤᱫ ᱫᱷᱟᱣ ᱜᱮ ᱚᱴᱟᱝ ᱪᱟᱞᱟᱜᱼᱟ, ᱢᱟᱱᱚᱠᱟ ᱰᱷᱤᱯ ᱨᱮᱠᱤᱱ ᱰᱷᱟᱝᱚᱜᱼᱟ᱾ ᱟᱨᱦᱚᱸ ᱛᱤᱱᱟᱹᱜ ᱫᱤᱱ ᱯᱚᱨᱮ ᱪᱚ ᱦᱟᱯᱮ ᱱᱟᱦᱟᱜ ᱦᱚᱭ ᱨᱩᱣᱟᱹᱲ ᱞᱮᱠᱷᱟᱱ ᱩᱱᱠᱤᱱ ᱫᱚ ᱟᱨᱦᱚᱸ ᱦᱚᱭ ᱠᱤᱱᱟ᱾ ᱮᱱᱠᱷᱟᱱ ᱞᱩᱜᱩ ᱵᱩᱨᱩ ᱠᱚᱨᱮ ᱠᱤᱱ ᱰᱷᱟᱝᱚᱜᱼᱟ᱾ ᱡᱟᱭᱜᱟ ᱵᱟᱹᱪᱩᱜ ᱟᱱᱟ, ᱮᱸᱰᱮ ᱜᱮ ᱵᱟᱨ ᱴᱷᱮᱱ ᱠᱤᱱ ᱰᱷᱟᱝᱚᱜ ᱠᱟᱱᱟ ᱩᱱᱠᱤᱱ ᱫᱚ᱾ ᱟᱫᱚ ᱩᱱᱠᱤᱱ ᱫᱚᱠᱚ ᱧᱮᱞ ᱠᱤᱱ ᱠᱷᱟᱱ ᱮᱠᱫᱚᱢ ᱠᱚ ᱢᱮᱱᱟ, ᱮᱱᱠᱷᱟᱱ ᱱᱚᱛᱮ ᱠᱚ ᱢᱮᱱᱟ ᱠᱤ ᱱᱩᱠᱤᱱ ᱪᱮᱬᱮ ᱢᱟ ᱦᱟᱱᱮ ᱛᱤᱥᱚᱜ ᱠᱤᱱ ᱪᱟᱞᱟᱣ ᱟᱠᱟᱱ ᱟᱨ ᱱᱚᱣᱟ ᱦᱚᱭ ᱵᱟᱭ ᱨᱩᱣᱟᱹᱲ ᱞᱮᱠᱷᱟᱱ ᱱᱩᱠᱤᱱ ᱵᱟᱹᱠᱤᱱ ᱨᱩᱣᱟᱹᱲ ᱠᱟᱱᱟ᱾ ᱤᱱᱟᱹᱠᱷᱟᱱ ᱚᱱᱟ ᱛᱟᱭᱚᱢ ᱫᱚ ᱢᱮᱛᱟᱜ ᱠᱚᱣᱟ ᱦᱚᱸ, ᱱᱩᱠᱤᱱ ᱫᱚ ᱚᱱᱠᱟ ᱢᱟ ᱵᱟᱝ, ᱱᱩᱠᱤᱱ ᱢᱟ ᱡᱟᱦᱟᱸ ᱥᱮᱫ ᱠᱤᱱ ᱪᱟᱞᱟᱣ ᱞᱮᱱᱠᱷᱟᱱ ᱢᱟ ᱨᱩᱣᱟᱹᱲ ᱜᱮ ᱵᱟᱹᱠᱤᱱ ᱨᱩᱣᱟᱹᱲ ᱠᱟᱱ ᱫᱚ, ᱟᱹᱠᱤᱱ ᱛᱮᱠᱤᱱ ᱯᱟᱭᱨᱟ ᱨᱩᱣᱟᱹᱲ ᱫᱟᱲᱮᱭᱟᱜ ᱢᱟ, ᱛᱚᱵᱮ ᱛᱚ ᱚᱱᱠᱟᱱ ᱠᱚ ᱵᱮᱱᱟᱣ ᱠᱚᱯᱮ᱾ ᱟᱫᱚ ᱩᱱ ᱡᱚᱠᱷᱚᱱ ᱜᱮ ᱩᱱᱤ ᱵᱟᱵᱟ ᱤᱥᱚᱨ ᱫᱚ, ᱟᱫᱚ ᱴᱷᱤᱠ ᱜᱮᱭᱟ ᱛᱟᱦᱚᱞᱮ ᱠᱷᱟᱱ, ᱦᱮᱸ, ᱫᱮᱞᱟᱝ ᱩᱱᱤ ᱵᱟᱵᱟ ᱤᱥᱚᱨ ᱟᱨ ᱢᱮᱛᱟᱭ ᱠᱟᱱᱟ ᱠᱚ, "ᱢᱟ ᱟᱢ ᱱᱩᱠᱤᱱ ᱪᱮᱬᱮ ᱠᱤᱱ ᱡᱤᱵᱽ ᱫᱟᱱ ᱮᱢᱟ ᱠᱤᱱ ᱢᱮ᱾" ᱟᱫᱚ ᱟᱡ ᱫᱚ ᱩᱱ ᱡᱚᱠᱷᱚᱱ ᱫᱚ ᱚᱱᱠᱟ ᱜᱮ ᱩᱱᱠᱤᱱ ᱫᱚ ᱡᱤᱵᱽ ᱫᱟᱱ ᱮᱢᱟᱜ ᱠᱤᱱᱟ, ᱡᱟᱦᱟᱸ ᱠᱤ ᱚᱱᱟ ᱟᱡᱟᱜ ᱚᱱᱟ ᱮᱛᱚᱢ ᱯᱟᱦᱴᱟ ᱚᱱᱟ ᱦᱟᱸᱥᱞᱤ ᱡᱟᱦᱟᱸ ᱨᱮᱭᱟᱜ ᱢᱟᱨᱮ ᱤᱥᱠᱤᱨ ᱚᱰᱚᱠ ᱠᱟᱛᱮ ᱢᱤᱫᱴᱟᱝ ᱚᱡᱚᱜ ᱟᱫᱮᱭᱟ, ᱟᱨ ᱢᱤᱫᱴᱤᱡ ᱟᱨ ᱠᱚᱧᱮ ᱯᱟᱦᱴᱟ ᱮᱛᱚᱢ ᱠᱚᱧᱮ ᱚᱱᱠᱟᱭ ᱚᱡᱚᱜ ᱟᱫ ᱠᱤᱱᱟ᱾ ᱮᱱᱠᱷᱟᱱ ᱩᱱᱠᱤᱱ ᱫᱚ ᱡᱤᱵᱽ ᱫᱟᱱ ᱫᱚ ᱮᱢᱟᱜ ᱠᱤᱱ ᱜᱮᱭᱟ, ᱵᱮᱱᱟᱣ ᱮᱱ ᱜᱮᱭᱟ, ᱡᱤᱣᱤ ᱠᱷᱚᱸᱡᱟᱜ ᱠᱤᱱ ᱜᱮᱭᱟ᱾ ᱛᱚ ᱩᱱᱠᱤᱱ ᱢᱟ ᱚᱱᱮ ᱡᱮ ᱠᱟᱴᱟ ᱠᱚ ᱯᱷᱟᱹᱠᱬᱟᱹᱜ ᱠᱚᱢᱟ ᱴᱷᱤᱠ ᱢᱚᱛᱚ ᱵᱟᱹᱪᱩᱜ ᱟᱱ ᱛᱟᱹᱠᱤᱱᱟ, ᱮᱱᱠᱷᱟᱱ ᱪᱤᱠᱟᱹ ᱠᱤᱱ ᱯᱟᱭᱨᱟᱜᱼᱟ? ᱩᱱᱠᱤᱱ ᱫᱚ ᱚᱱᱟ ᱡᱤᱵᱽ ᱫᱟᱱ ᱮᱢ ᱠᱟᱛᱮ ᱟᱹᱰᱤ ᱡᱳᱨ ᱠᱤᱱ ᱠᱚᱥᱴᱚᱭᱮᱱ ᱠᱷᱟᱱ, ᱩᱱᱠᱤᱱᱟᱜ ᱠᱚᱥᱴᱚ ᱧᱮᱞ ᱛᱮᱜᱮ ᱫᱮᱵᱽᱜᱩᱱ ᱠᱚᱠᱚ ᱵᱚᱛᱚᱨ ᱵᱷᱟᱵᱽᱱᱟ ᱩᱛᱟᱹᱨ ᱜᱚᱫ ᱮᱱᱟ᱾ ᱮᱱᱠᱷᱟᱱ ᱵᱩᱫᱽᱫᱷᱤ ᱮᱢᱚᱜ ᱫᱚ ᱢᱟᱨᱟᱝ ᱵᱩᱨᱩ ᱠᱟᱱᱟ᱾ ᱟᱫᱚ ᱢᱮᱛᱟᱭ ᱠᱟᱱᱟ, "ᱟᱪᱪᱷᱟ ᱢᱟᱨᱟᱝ ᱵᱩᱨᱩ, ᱟᱢᱟᱜ ᱵᱩᱫᱽᱫᱷᱤ ᱛᱮᱜᱮ ᱛᱮᱦᱮᱧ ᱱᱚᱝᱠᱟ ᱡᱤᱵᱽ ᱫᱟᱱ ᱮᱢ ᱢᱮᱛᱟᱫ ᱞᱮᱭᱟ, ᱩᱱᱠᱤᱱ ᱡᱤᱵᱽ ᱫᱟᱱ ᱞᱮ ᱮᱢᱟᱫ ᱠᱤᱱ ᱠᱷᱟᱱ ᱩᱱᱠᱤᱱ ᱢᱟ ᱟᱹᱰᱤ ᱠᱚᱥᱴᱚ ᱠᱤᱱ ᱧᱟᱢ ᱠᱮᱫ ᱫᱚ, ᱟᱨ ᱩᱱᱠᱤᱱ ᱢᱟ ᱱᱚᱰᱮ ᱢᱟ ᱨᱟᱹᱥᱠᱟᱹ ᱢᱟ ᱵᱟᱞᱮ ᱧᱮᱞ ᱠᱤᱱᱟ, ᱟᱹᱰᱤ ᱫᱩᱠ ᱞᱮ ᱧᱮᱞ ᱛᱟᱹᱠᱤᱱ ᱩᱱᱠᱤᱱᱟᱜ ᱢᱟ᱾" ᱟᱫᱚ ᱩᱱᱨᱮ ᱢᱮᱱᱟ, "ᱪᱮᱫ ᱞᱮᱠᱟ ᱫᱩᱠ ᱮᱱᱟ?" ᱵᱟᱝ, ᱟᱫᱚ ᱫᱮᱞᱟ ᱧᱮᱞ ᱠᱤᱱ᱾ ᱟᱫᱚ ᱩᱱ ᱦᱚᱦᱚ ᱤᱫᱤ ᱠᱟᱛᱮ ᱠᱚ ᱫᱮᱠᱷᱟᱣ ᱟᱫᱮ ᱠᱷᱟᱱ ᱠᱚ, ᱱᱩᱠᱤᱱ ᱫᱚ ᱵᱮᱱᱟᱣ ᱵᱟᱯᱮ ᱜᱟᱱ ᱠᱟᱜ ᱠᱤᱱᱟ᱾ ᱱᱩᱠᱤᱱ ᱢᱟ ᱚᱱᱮ ᱠᱟᱴᱟ ᱠᱚ ᱯᱷᱟᱹᱠᱬᱟᱹᱜ ᱠᱚ ᱵᱟᱯᱮ ᱵᱮᱱᱟᱣ ᱠᱤᱱ ᱠᱷᱟᱱ, ᱮᱱᱠᱷᱟᱱ ᱵᱟᱹᱠᱤᱱ ᱯᱟᱭᱨᱟ ᱫᱟᱲᱮᱭᱟᱜᱼᱟ ᱯᱟᱭᱨᱟ ᱜᱮ᱾ ᱩᱱᱠᱤᱱ ᱩᱱ ᱡᱚᱠᱷᱚᱱ ᱫᱚᱥᱨᱟ ᱟᱨᱦᱚᱸ ᱵᱮᱱᱟᱣ ᱟᱹᱨᱩ ᱠᱟᱛᱮ ᱚᱱᱟ ᱡᱤᱵᱽ ᱫᱟᱱ ᱠᱚ ᱮᱢᱟᱫ ᱠᱤᱱ ᱠᱷᱟᱱ, ᱩᱱ ᱡᱚᱠᱷᱚᱱ ᱩᱱᱠᱤᱱ ᱫᱚ ᱟᱫᱚ ᱠᱤᱱ ᱯᱟᱭᱨᱟ ᱵᱟᱲᱟᱭᱮᱱᱟ ᱟᱨ ᱟᱹᱰᱤ ᱪᱮᱦᱨᱟ ᱟᱫᱚ ᱠᱤᱱ ᱚᱱᱟ ᱫᱟᱜ ᱠᱚᱨᱮ ᱜᱚᱴᱟ ᱠᱤᱱ ᱪᱷᱚᱞ ᱪᱷᱚᱞᱟᱣ ᱟᱹᱪᱩᱨᱮᱱᱟ᱾ ᱮᱱᱠᱷᱟᱱ ᱱᱩᱠᱩ ᱫᱮᱣᱜᱩᱱ ᱠᱚ ᱟᱹᱰᱤ ᱠᱩᱥᱤᱭᱮᱱᱟ ᱠᱚ, ᱡᱟᱦᱟᱸ ᱠᱟᱹᱢᱤ ᱢᱟᱨᱟᱝ ᱵᱩᱨᱩᱭ ᱢᱮᱛᱟᱫ ᱵᱚᱱᱟ, ᱚᱱᱟ ᱠᱟᱹᱢᱤ ᱛᱟᱵᱚᱱ ᱫᱚ ᱟᱹᱰᱤ ᱪᱮᱦᱨᱟ ᱜᱮ ᱥᱟᱹᱜᱩᱱ ᱠᱟᱱᱟ ᱢᱮᱱᱟ ᱠᱚ᱾ ᱤᱱᱟᱹ ᱠᱷᱟᱱ ᱩᱱᱠᱤᱱ ᱪᱮᱬᱮ ᱠᱤᱱ ᱯᱟᱭᱨᱟᱭᱮᱱ ᱠᱷᱟᱱ, ᱯᱟᱭᱨᱟ ᱯᱟᱭᱨᱟ ᱛᱮ ᱩᱱᱠᱤᱱ ᱠᱤᱱ ᱞᱟᱸᱜᱟ ᱪᱟᱵᱟᱭᱮᱱᱟ, ᱩᱱᱠᱤᱱ ᱟᱵᱚᱜ ᱡᱟᱭᱜᱟ ᱵᱟᱹᱱᱩᱜ ᱟᱱ ᱛᱟᱹᱠᱤᱱᱟ᱾ ᱟᱵᱚᱜ ᱡᱟᱭᱜᱟ ᱵᱟᱹᱱᱩᱜ ᱟᱱ ᱠᱷᱟᱱ ᱩᱱ ᱡᱚᱠᱷᱚᱱ ᱩᱱᱠᱤᱱ ᱡᱤᱨᱟᱹᱜ ᱞᱟᱜᱟᱱ ᱛᱮ ᱡᱟᱭᱜᱟ ᱠᱚ ᱩᱭᱦᱟᱹᱨ ᱵᱟᱲᱟᱭᱮᱫ, ᱱᱩᱠᱩ ᱪᱮᱫ ᱨᱮᱭᱟᱜ ᱚᱠᱟ ᱨᱮᱵᱚ ᱡᱤᱨᱟᱹᱣ ᱠᱤᱱᱟ᱾ ᱟᱫᱚ ᱩᱱᱠᱩ ᱫᱮᱣᱜᱩᱱ ᱠᱚᱫᱚ ᱟᱨ ᱢᱟᱨᱟᱝ ᱵᱩᱨᱩ ᱴᱷᱮᱱ ᱠᱚ ᱪᱟᱞᱟᱣ ᱮᱱᱟ, ᱢᱮᱛᱟᱭ ᱠᱟᱱᱟ ᱠᱚ, "ᱮ ᱢᱟᱨᱟᱝ ᱵᱩᱨᱩ, ᱟᱢ ᱱᱚᱜᱼᱚᱭ ᱡᱮ ᱱᱩᱠᱤᱱ ᱵᱟᱨᱭᱟ ᱪᱮᱬᱮᱢ ᱥᱤᱨᱡᱟᱹᱣ ᱦᱚᱪᱚ ᱠᱮᱫ ᱞᱮ, ᱱᱩᱠᱤᱱ ᱪᱮᱬᱮ ᱠᱤᱱ ᱯᱟᱭᱨᱟ ᱯᱟᱭᱨᱟ ᱛᱮᱠᱤᱱ ᱞᱟᱸᱜᱟ ᱪᱟᱵᱟᱭᱮᱱᱟ, ᱟᱹᱠᱤᱱ ᱟᱵᱚᱜ ᱡᱟᱭᱜᱟ ᱵᱟᱝᱠᱤᱱ ᱧᱟᱢ ᱫᱟᱲᱮᱭᱟᱜ ᱠᱟᱱᱟ᱾" ᱟᱫᱚ ᱩᱱᱠᱤᱱ ᱵᱟᱹᱠᱤᱱ ᱧᱟᱢᱮᱫ, ᱟᱪᱪᱷᱟ ᱴᱷᱤᱠ ᱜᱮᱭᱟ, ᱧᱟᱢ ᱟᱹᱠᱤᱱ᱾ ᱫᱩ ᱱᱟᱦᱟᱜ ᱪᱟᱞᱟᱜ ᱯᱮ, ᱱᱚᱣᱟ ᱤᱧᱟᱹᱜ ᱥᱤᱝᱦᱟᱥᱚᱱ ᱤᱫᱤ ᱠᱟᱛᱮ ᱚᱱᱟ ᱫᱟᱜ ᱨᱮ ᱡᱚᱵᱮ ᱠᱟᱜ ᱯᱮ, ᱮᱱᱠᱷᱟᱱ ᱚᱸᱰᱮ ᱠᱤᱱ ᱡᱤᱨᱟᱹᱜᱼᱟ᱾ ᱟᱫᱚ ᱮᱱᱠᱷᱟᱱ ᱩᱱᱠᱩ ᱫᱚ ᱚᱱᱟ ᱢᱟᱨᱟᱝ ᱵᱩᱨᱩᱣᱟᱜ ᱚᱱᱟ ᱥᱤᱝᱦᱟᱥᱚᱱ ᱢᱟᱹᱪᱤ ᱱᱟᱦᱟᱜ, ᱩᱱᱤᱭᱟᱜ ᱢᱟᱨᱟᱝ ᱵᱩᱨᱩ ᱢᱟᱹᱪᱤ ᱜᱚᱜ ᱠᱟᱛᱮ ᱠᱚ ᱦᱮᱡ ᱮᱱᱟ ᱩᱱᱠᱩ ᱫᱚ᱾ ᱟᱫᱚ ᱠᱚ ᱧᱮᱞ ᱠᱤᱱ ᱩᱱᱠᱤᱱ ᱪᱮᱬᱮ ᱠᱤᱱ ᱤᱱᱤᱡ ᱛᱮ, ᱟᱫᱚ ᱚᱱᱟ ᱫᱟᱜ ᱛᱟᱞᱟᱨᱮ ᱩᱱᱤ ᱫᱚ ᱢᱤᱫᱴᱟᱝ ᱫᱟᱨᱮ ᱥᱤᱨᱡᱟᱹᱣ ᱟᱠᱟᱫᱼᱟᱭ ᱢᱟᱨᱟᱝ ᱵᱩᱨᱩ ᱫᱚ᱾ ᱟᱫᱚ ᱩᱱᱤ ᱫᱚ ᱚᱱᱟ ᱠᱟᱨᱟᱢ ᱫᱟᱨᱮ ᱥᱤᱨᱡᱟᱹᱣ ᱠᱮᱫᱼᱟᱭ, ᱚᱱᱟ ᱴᱷᱤᱠ ᱚᱱᱟ ᱥᱤᱨᱚᱢ ᱠᱟᱨᱟᱢ ᱚᱱᱟ ᱵᱩᱫᱟᱹ ᱨᱮᱜᱮ ᱚᱱᱟ ᱫᱚ ᱚᱢᱚᱱ ᱟᱠᱟᱱᱟ, ᱚᱸᱰᱮ ᱜᱮ ᱚᱢᱚᱱ ᱟᱠᱟᱱᱟ᱾ ᱮᱱᱠᱷᱟᱱ ᱚᱱᱟ ᱨᱮᱠᱤᱱ ᱡᱤᱨᱟᱹᱜᱼᱟ ᱚᱸᱰᱮ ᱜᱮ, ᱟᱨ ᱱᱩᱠᱤᱱ ᱚᱱᱟ ᱢᱟᱹᱪᱤ ᱠᱚ ᱵᱟᱹᱭᱥᱟᱹᱣ ᱠᱮᱫ ᱠᱷᱟᱱ ᱫᱟᱜ ᱨᱮ, ᱚᱱᱟ ᱫᱚ ᱯᱚᱨᱟᱭᱱᱤ ᱥᱟᱠᱟᱢ ᱨᱮ ᱵᱚᱫᱚᱞᱮᱱᱟ, ᱚᱱᱟ ᱨᱮᱦᱚᱸ ᱠᱤᱱ ᱡᱤᱨᱟᱹᱣ ᱮᱱᱟ᱾ ᱮᱱᱠᱷᱟᱱ ᱩᱱᱠᱤᱱ ᱪᱮᱬᱮ ᱠᱤᱱ ᱚᱸᱰᱮ ᱜᱮ ᱡᱤᱨᱟᱹᱜ ᱟᱹᱠᱤᱱ, ᱯᱟᱭᱨᱟᱜ ᱟᱹᱠᱤᱱ, ᱚᱱᱠᱟᱛᱮ ᱩᱱᱠᱤᱱ ᱚᱱᱟ ᱫᱟᱨᱮ ᱜᱮᱠᱤᱱ ᱛᱩᱠᱟᱹ ᱠᱮᱜᱼᱟ᱾ ᱟᱨ ᱛᱩᱠᱟᱹ ᱠᱟᱛᱮ ᱚᱸᱰᱮ ᱜᱮ ᱵᱤᱞᱤ ᱠᱟᱛᱮ ᱚᱸᱰᱮ ᱢᱟᱹᱱᱢᱤ ᱦᱚᱯᱚᱱ ᱚᱸᱰᱮ ᱠᱤᱱ ᱡᱚᱱᱚᱢ ᱮᱱᱟ ᱩᱱᱠᱤᱱ ᱫᱚ᱾ ᱮᱱᱠᱷᱟᱱ ᱜᱮᱠᱚ ᱧᱮᱞ ᱠᱮᱫ ᱠᱷᱟᱱ ᱩᱱᱠᱩ ᱫᱮᱵᱚᱱ ᱠᱚ ᱟᱹᱰᱤ ᱠᱩᱥᱤ ᱠᱚ ᱵᱩᱡᱷᱟᱹᱣ ᱠᱮᱜᱼᱟ᱾ ᱟᱫᱚ ᱩᱱᱠᱤᱱ ᱢᱟᱹᱱᱢᱤ ᱦᱚᱯᱚᱱ ᱠᱤᱱ ᱚᱸᱰᱮ ᱠᱤᱱ ᱡᱚᱱᱚᱢ ᱟᱠᱟᱱᱟ, ᱩᱱᱠᱤᱱ ᱚᱸᱰᱮ ᱜᱮᱠᱤᱱ ᱨᱟᱜ ᱡᱚᱝᱟ ᱠᱤᱱ, ᱛᱟᱦᱮᱱᱟ ᱠᱤᱱ ᱚᱸᱰᱮ ᱜᱮ ᱩᱱᱠᱤᱱ ᱫᱚ᱾ ᱟᱪᱪᱷᱟ, ᱟᱨ ᱱᱩᱠᱩ ᱡᱟᱦᱟᱸ ᱪᱮᱛᱟᱱ ᱨᱮ ᱩᱱᱠᱩ ᱫᱮᱵᱽᱜᱩᱱ ᱠᱚ ᱦᱟᱸᱰᱮ ᱡᱟᱦᱟᱸ ᱠᱚ ᱨᱟᱠᱟᱵ ᱠᱟᱱ ᱥᱚᱨᱚᱜᱽᱯᱩᱨᱤ ᱛᱮ, ᱮᱱᱠᱷᱟᱱ ᱩᱱᱠᱩ ᱥᱚᱨᱚᱜᱽᱯᱩᱨᱤ ᱩᱱᱠᱩ ᱫᱚᱠᱚ ᱜᱟᱯᱟᱞ ᱢᱟᱨᱟᱜ ᱠᱟᱱᱟ, ᱛᱮᱦᱮᱧ ᱱᱩᱠᱩ ᱨᱮᱱ ᱢᱟᱹᱱᱢᱤ ᱦᱚᱯᱚᱱ ᱜᱮ ᱨᱟᱜ ᱡᱚᱝ ᱠᱟᱱᱟ ᱦᱟᱸᱰᱮ ᱞᱟᱛᱟᱨ ᱨᱮ᱾ ᱟᱨ ᱩᱱᱠᱤᱱᱟᱜ ᱪᱮᱫ ᱵᱚᱱ ᱪᱤᱠᱟᱹᱭᱟ? ᱛᱮᱦᱮᱧ ᱢᱟ ᱟᱵᱚᱣᱟᱜ ᱤᱫᱤ ᱠᱟᱛᱮ ᱜᱮ ᱩᱱᱠᱤᱱ ᱢᱟ ᱵᱚᱱ ᱥᱤᱨᱡᱟᱹᱣ ᱟᱠᱤᱱᱟ᱾ ᱟᱨ ᱱᱚᱰᱮ ᱱᱩᱠᱩ ᱢᱟ ᱢᱟᱱᱮ ᱫᱟᱜ ᱛᱟᱞᱟᱨᱮ ᱚᱠᱟ ᱦᱚᱸ ᱟᱠᱚ ᱵᱩᱫᱽᱫᱷᱤ ᱵᱟᱠᱚ ᱧᱟᱢᱮᱫᱼᱟ, ᱮᱸᱜᱟ ᱦᱚᱯᱚᱱ ᱱᱩᱠᱤᱱ ᱟᱭᱳᱼᱵᱟᱵᱟ ᱠᱤᱱ ᱦᱚᱸ ᱵᱟᱹᱠᱤᱱ ᱧᱟᱢᱮᱫᱼᱟ᱾ ᱚᱱᱮ ᱡᱮ ᱚᱱᱟ ᱢᱟᱹᱭᱞᱟᱹ ᱦᱟᱸᱜ, ᱚᱱᱟ ᱦᱟᱸᱥ ᱡᱟᱝ ᱨᱮᱱᱟᱜ ᱢᱟᱹᱭᱞᱟᱹ ᱛᱮ ᱩᱱᱠᱤᱱ ᱡᱤᱣᱤ ᱫᱟᱱ ᱮᱢᱟᱫ ᱠᱤᱱ ᱠᱷᱟᱹᱛᱤᱨ ᱩᱱᱠᱤᱱ ᱫᱚ ᱦᱟᱸᱥ ᱦᱟᱸᱥᱞᱤ ᱜᱮᱵᱚᱱ ᱧᱩᱛᱩᱢ ᱠᱟᱜ ᱠᱤᱱᱟ ᱩᱱᱠᱤᱱ ᱫᱚ᱾ ᱮᱱᱠᱷᱟᱱ ᱩᱱᱠᱤᱱ ᱟᱭᱳᱼᱵᱟᱵᱟ ᱠᱤᱱ ᱢᱟ ᱚᱸᱰᱮ ᱢᱟ ᱡᱟᱦᱟᱱᱟᱜ ᱟᱨ ᱫᱤᱥᱟᱹ ᱵᱟᱹᱠᱤᱱ ᱧᱟᱢ ᱫᱟᱲᱮᱭᱟᱜ ᱠᱟᱱᱟ ᱩᱱᱠᱤᱱ ᱢᱟ᱾ ᱟᱫᱚ ᱩᱱᱠᱤᱱ ᱦᱚᱯᱚᱱ ᱠᱤᱱ ᱨᱟᱜᱟ᱾ ᱟᱫᱚ ᱮᱱᱠᱷᱟᱱ ᱦᱚᱯᱚᱱ ᱠᱤᱱ ᱨᱟᱜ ᱠᱷᱟᱱ ᱜᱮ ᱩᱱᱠᱤᱱ ᱟᱭᱳ ᱵᱟᱵᱟ ᱠᱤᱱ ᱦᱚᱸᱠᱤᱱ ᱨᱟᱜ ᱡᱚᱝᱟ᱾ ᱟᱫᱚ ᱵᱷᱟᱵᱽᱱᱟ ᱟᱹᱠᱤᱱ ᱩᱱᱠᱤᱱ ᱢᱟ, ᱡᱮᱢᱚᱱ ᱛᱮᱦᱮᱧ ᱫᱟᱜ ᱛᱟᱞᱟᱨᱮ ᱡᱮᱢᱚᱱ ᱩᱱᱠᱤᱱ ᱠᱤᱱ ᱡᱚᱱᱚᱢ ᱟᱠᱟᱱᱟ, ᱟᱨ ᱟᱭᱳ ᱵᱟᱵᱟ ᱠᱤᱱ ᱢᱮᱱᱟᱜ ᱠᱤᱱᱟ, ᱟᱭᱳ ᱵᱟᱵᱟ ᱠᱤᱱ ᱢᱟᱠᱤᱱ ᱨᱟᱜ ᱜᱮᱭᱟ, ᱮᱱᱠᱷᱟᱱ ᱩᱱᱠᱤᱱ ᱦᱚᱯᱚᱱ ᱦᱚᱸᱠᱤᱱ ᱨᱟᱜᱟ, ᱦᱚᱯᱚᱱ ᱠᱤᱱ ᱨᱟᱜᱟ, ᱟᱭᱳ ᱵᱟᱵᱟ ᱠᱤᱱ ᱨᱟᱜᱟ, ᱩᱱᱠᱩ ᱵᱷᱟᱵᱽᱱᱟ ᱟᱠᱟᱱᱟ ᱡᱚᱛᱚ ᱜᱮ᱾ ᱟᱨ ᱦᱟᱱᱟ ᱥᱚᱨᱚᱜᱽᱯᱩᱨᱤ ᱨᱮ ᱩᱱᱠᱩ ᱫᱮᱵᱽᱜᱩᱱ ᱠᱚ, ᱩᱱᱠᱩ ᱫᱚ ᱦᱟᱸᱰᱮ ᱟᱠᱚᱣᱟᱜ ᱱᱩᱠᱤᱱ ᱨᱮᱱᱟᱜ ᱵᱮᱵᱚᱥᱛᱷᱟ ᱪᱮᱫ ᱵᱚᱱ ᱪᱤᱠᱟᱹᱭᱟ, ᱩᱱᱠᱩ ᱦᱟᱸᱰᱮ ᱟᱪᱟᱨ ᱢᱤᱫ ᱵᱤᱪᱟᱹᱨ ᱢᱮᱱᱟᱜ ᱠᱚ, ᱚᱱᱟ ᱪᱟᱹᱣᱨᱤ ᱢᱮᱞᱟ ᱩᱱᱠᱩ ᱜᱟᱞᱢᱟᱨᱟᱣ ᱪᱟᱞᱟᱜ ᱠᱟᱱ ᱛᱟᱠᱚᱣᱟ᱾ ᱟᱨ ᱱᱚᱰᱮ ᱱᱩᱠᱤᱱ ᱨᱟᱜ ᱡᱚᱝ ᱠᱟᱱᱟ ᱠᱤᱱ ᱪᱮᱬᱮ ᱠᱚ, ᱢᱟᱹᱱᱢᱤ ᱠᱚ᱾